ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱟᱹᱰᱤ ᱫᱤᱱ ᱦᱩᱭᱱᱟ ᱟᱯᱮ ᱠᱚ ᱛᱟᱞᱟᱛᱮ ᱵᱞᱚᱜ ᱵᱷᱤᱰᱤᱭᱳ ᱠᱚ ᱵᱟᱹᱧ ᱟᱹᱜᱩ ᱫᱟᱲᱮ ᱟᱠᱟᱫᱼᱟ᱾ ᱛᱚ ᱛᱮᱦᱮᱧ ᱫᱚ ᱱᱟᱦᱟᱜ ᱟᱯᱮ ᱠᱚ ᱛᱟᱞᱟᱛᱮ ᱵᱞᱚᱜ ᱵᱷᱤᱰᱤᱭᱳ ᱟᱹᱜᱩ ᱠᱟᱛᱮ ᱤᱧ ᱦᱤᱡᱩᱜ ᱠᱟᱱᱟ᱾ ᱟᱨ ᱚᱲᱟᱜ ᱥᱮᱱ ᱨᱚᱡᱚ ᱨᱮ ᱪᱟᱞᱟᱣ ᱦᱩᱭ ᱞᱮᱱᱟ ᱥᱮ, ᱮᱱᱠᱷᱟᱱ ᱫᱤᱥᱚᱢ ᱥᱮᱱ ᱨᱮ ᱟᱹᱰᱤ ᱫᱤᱱ ᱛᱟᱦᱮᱸ ᱦᱩᱭ ᱞᱮᱱᱟ, ᱛᱚ ᱚᱱᱛᱮ ᱨᱮᱱᱟᱝ ᱵᱞᱚᱜ ᱵᱷᱤᱰᱤᱭᱳ ᱠᱚᱦᱚᱸ ᱵᱟᱹᱧ ᱟᱹᱜᱩ ᱫᱟᱲᱮ ᱟᱠᱟᱫᱼᱟ᱾ ᱢᱟᱱᱮ ᱚᱲᱟᱜ ᱨᱮᱢᱟ ᱚᱱᱠᱟ ᱜᱮ ᱪᱮᱫ ᱠᱚᱪᱚᱝ ᱢᱟᱱᱮ ᱥᱚᱢᱚᱭ ᱵᱟᱭ ᱧᱟᱢᱚᱜᱼᱟ᱾ ᱛᱚ ᱚᱱᱠᱟ ᱫᱚ ᱥᱚᱢᱚᱭ ᱫᱚ ᱧᱟᱢᱚᱜ ᱜᱮᱭᱟ ᱧᱟᱢ ᱫᱚ, ᱟᱫᱚ ᱢᱟᱱᱮ ᱩᱱᱟᱹᱜ ᱢᱟᱱᱮ ᱵᱞᱚᱜ ᱵᱮᱱᱟᱣ ᱨᱮᱱᱟᱝ ᱤᱱᱟᱹᱜ ᱤᱪᱪᱷᱟ ᱵᱟᱭ ᱦᱤᱡᱩᱜᱼᱟ᱾ ᱛᱚ ᱛᱮᱦᱮᱧ ᱫᱚ ᱱᱟᱦᱟᱜ ᱟᱯᱮ ᱠᱚ ᱛᱟᱞᱟᱛᱮ ᱵᱞᱚᱜ ᱟᱹᱜᱩ ᱠᱟᱛᱮᱧ ᱦᱮᱡ ᱟᱠᱟᱱᱟ, ᱦᱤᱡᱩᱜ ᱠᱟᱹᱱᱟᱹᱧ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ 28 ᱛᱟᱹᱨᱤᱠᱷ, ᱡᱮ ᱵᱟᱦᱩᱲᱟ᱾ ᱟᱨ ᱚᱸᱰᱮ ᱜᱮ ᱱᱟᱦᱟᱜ ᱨᱚᱛᱷᱚ ᱧᱮᱞ ᱦᱮᱡ ᱦᱩᱭ ᱟᱠᱟᱱᱟ᱾ ᱟᱨ ᱦᱟᱱᱛᱮ ᱨᱮ ᱨᱚᱛᱷᱚ ᱜᱟᱹᱰᱤ ᱱᱤᱛᱚᱝ ᱪᱟᱞᱟᱣ ᱦᱩᱭᱩᱜ ᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱱ ᱯᱮ ᱟᱨ ᱧᱮᱞ ᱦᱚᱪᱚ ᱵᱚᱱᱟᱹᱧ ᱯᱟᱨᱟᱫᱤᱯ ᱨᱮᱱᱟᱝ ᱨᱚᱛᱷᱚ᱾ ᱛᱚ ᱵᱟᱨᱦᱮ ᱨᱮᱦᱚᱸ ᱦᱩᱭᱩᱜ ᱠᱟᱱ ᱜᱮᱭᱟ, ᱟᱨ ᱱᱚᱰᱮ ᱫᱚ ᱱᱟᱦᱟᱜ ᱦᱳᱭ ᱱᱚᱣᱟ ᱵᱷᱤᱛᱤᱨ ᱨᱮᱜᱮ ᱟᱵᱚ ᱴᱟᱣᱩᱱᱥᱤᱯ ᱨᱮᱜᱮ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱧᱮᱞ ᱦᱮᱡ ᱦᱩᱭ ᱟᱠᱟᱱᱟ᱾ ᱛᱚ ᱧᱮᱞ ᱦᱚᱪᱚ ᱵᱚᱱᱟᱹᱧ ᱱᱟᱦᱟᱜ ᱪᱮᱫ ᱞᱮᱠᱟ ᱠᱚ ᱚᱨᱮᱜᱼᱟ ᱠᱚ᱾ ᱟᱨ ᱱᱚᱜᱼᱚ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ, ᱱᱩᱠᱩ ᱫᱚ ᱵᱟᱨᱦᱮ ᱠᱚᱨᱮ ᱠᱷᱚᱱᱟᱜ ᱠᱚ ᱦᱮᱡ ᱵᱟᱲᱟ ᱟᱠᱟᱱᱟ ᱯᱟᱞᱮᱱᱚᱜ, ᱛᱚᱵᱮ ᱫᱩᱲᱩᱵ ᱟᱠᱟᱱᱟ ᱠᱚ᱾ ᱛᱚ ᱧᱮᱞ ᱞᱮᱜᱮ ᱱᱟᱦᱟᱜ ᱵᱚᱱ ᱪᱮᱫ ᱞᱮᱠᱟ ᱛᱤᱱᱟᱹᱜ ᱠᱚ ᱵᱷᱤᱲ ᱟᱠᱟᱱᱟ ᱠᱚ, ᱧᱮᱞ ᱦᱚᱪᱚ ᱵᱚᱱᱟᱹᱧ᱾ ᱟᱨ ᱱᱤᱛᱚᱜ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱨᱚᱛᱷᱚ ᱜᱟᱹᱰᱤ ᱴᱷᱮᱱ ᱥᱮᱴᱮᱨᱮᱱᱟ᱾ ᱟᱨ ᱟᱹᱰᱤ ᱡᱳᱨ ᱜᱮᱠᱚ ᱵᱷᱤᱲᱟ ᱵᱷᱤᱲ ᱦᱚᱸ᱾ ᱟᱨ ᱦᱟᱱᱮ ᱦᱟᱱᱛᱮ ᱨᱮ ᱦᱟᱱᱮ ᱨᱚᱛᱷᱚ ᱜᱟᱹᱰᱤ ᱫᱚ ᱯᱩᱨᱟᱹ ᱧᱟᱞᱟᱜ ᱨᱮ ᱧᱮᱞᱚᱜ ᱠᱟᱱᱟ᱾ ᱛᱚ ᱚᱱᱛᱮ ᱜᱮ ᱱᱟᱦᱟᱜ ᱵᱚᱱ ᱥᱮᱱ ᱥᱮᱴᱮᱨᱚᱜᱼᱟ, ᱥᱩᱨ ᱠᱟᱛᱮ ᱵᱚᱱ ᱧᱮᱞᱟ ᱱᱟᱦᱟᱜ ᱪᱮᱫ ᱞᱮᱠᱟ ᱠᱚ ᱚᱨᱮᱜᱼᱟ᱾ ᱟᱨ ᱟᱹᱰᱤ ᱥᱚᱠᱛᱚ ᱵᱷᱤᱲ ᱜᱮᱭᱟ ᱵᱷᱤᱲ ᱦᱚᱸ᱾ ᱱᱚᱜᱼᱚ ᱱᱚᱝᱠᱟ ᱠᱚ ᱛᱤᱸᱜᱩ ᱵᱟᱲᱟ ᱟᱠᱟᱱᱟ, ᱟᱹᱣᱨᱤ ᱠᱚ ᱮᱦᱚᱵᱟ ᱪᱮ ᱚᱨ, ᱟᱫᱚ ᱦᱳᱭ ᱚᱨ ᱟᱹᱣᱨᱤ ᱠᱚ ᱮᱦᱚᱵᱟ, ᱚᱱᱟ ᱠᱷᱟᱹᱛᱤᱨ ᱱᱚᱜᱼᱚ ᱱᱚᱝᱠᱟ ᱠᱚ ᱛᱤᱸᱜᱩ ᱵᱟᱲᱟ ᱟᱠᱟᱱᱟ᱾ ᱟᱨ ᱱᱚᱜᱼᱚ ᱱᱚᱛᱮ ᱠᱚᱨᱮ ᱱᱚᱜᱼᱚ ᱱᱚᱝᱠᱟ ᱠᱚ ᱫᱩᱲᱩᱵ ᱵᱟᱲᱟ ᱟᱠᱟᱱᱟ᱾ ᱛᱚ ᱱᱚᱰᱮ ᱠᱷᱚᱱᱟᱜ ᱱᱟᱦᱟᱜ ᱠᱚ ᱚᱨ ᱤᱫᱤᱭᱟ ᱚᱱᱟ ᱡᱚᱜᱚᱱᱱᱟᱛᱷ ᱢᱚᱱᱫᱤᱨ, ᱚᱸᱰᱮ ᱱᱟᱦᱟᱜ ᱠᱚ ᱚᱨ ᱥᱮᱴᱮᱨᱟ᱾ ᱚᱸᱰᱮ ᱢᱚᱱᱫᱤᱨ ᱴᱷᱮᱱ ᱜᱮ ᱱᱟᱦᱟᱜ ᱠᱚ ᱚᱨ ᱤᱫᱤᱭᱟ᱾ ᱛᱚ ᱧᱮᱞ ᱦᱚᱪᱚ ᱵᱚᱱᱟᱹᱧ ᱱᱟᱦᱟᱜ᱾ ᱟᱨ ᱱᱚᱜᱼᱚ ᱱᱚᱰᱮ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱠᱩ ᱫᱚ ᱨᱩᱨᱩ ᱠᱚ ᱠᱟᱱᱟ ᱠᱚ, ᱦᱮᱡ ᱟᱠᱟᱱᱟ ᱠᱚ᱾ ᱟᱨ ᱚᱱᱮ ᱴᱟᱢᱟᱠ ᱠᱚ ᱛᱟᱠᱚ ᱟᱨ ᱚᱱᱮ ᱪᱮᱫ ᱠᱚ ᱢᱮᱛᱟᱜᱼᱟ, ᱪᱮᱫ ᱠᱚᱪᱚ ᱚᱱᱮ ᱚᱱᱠᱟ ᱛᱟᱠᱚ, ᱢᱟᱱᱮ ᱨᱩᱭᱮᱫᱼᱟ ᱠᱚ ᱟᱨ ᱟᱹᱰᱤ ᱵᱷᱮᱜᱟᱨ ᱜᱮ ᱛᱟᱠᱚ ᱟᱸᱡᱚᱢᱚᱜ ᱠᱟᱱᱟ ᱨᱩ ᱠᱚᱦᱚᱸ᱾ ᱟᱨ ᱩᱱᱠᱩ ᱫᱚ ᱢᱚᱴᱩ ᱯᱟᱛᱞᱩ ᱠᱚᱠᱚ ᱵᱮᱱᱟᱣ, ᱦᱳᱭ, ᱵᱮᱱᱟᱣ ᱟᱠᱟᱱᱟ ᱠᱚ᱾ ᱟᱨ ᱩᱱᱠᱩ ᱪᱤᱞᱤ ᱠᱚ ᱦᱮᱸᱫᱮ ᱜᱮ ᱟᱨ ᱛᱟᱹᱨᱩᱵ, ᱛᱟᱹᱨᱩᱵ ᱞᱮᱠᱟ, ᱦᱳᱭ, ᱛᱟᱹᱨᱩᱵ ᱠᱚ ᱪᱮ ᱪᱤᱞᱤ ᱠᱚ, ᱟᱨ ᱢᱤᱫᱴᱤᱡ ᱯᱩᱸᱰ ᱜᱮ ᱪᱤᱞᱤ ᱠᱟᱱ ᱪᱚᱝ ᱩᱱᱤ ᱠᱚ᱾ ᱟᱨ ᱱᱚᱜᱼᱚᱭ ᱧᱮᱞ ᱫᱟᱲᱮ ᱠᱚ ᱠᱟᱱ ᱜᱮᱭᱟᱵᱚᱱ ᱯᱩᱨᱟᱹ ᱵᱷᱤᱲ᱾ ᱢᱤᱫ ᱯᱟᱥᱴᱟ ᱦᱩᱭᱱᱟ, ᱡᱚᱡᱚᱢ ᱯᱟᱥᱴᱟ ᱛᱮᱫᱚ ᱠᱚᱲᱟ ᱠᱚ ᱚᱨᱮᱜᱼᱟ ᱟᱨ ᱞᱮᱸᱜᱟ ᱯᱟᱥᱴᱟ ᱛᱮᱫᱚ ᱠᱩᱲᱤ ᱠᱚ ᱚᱨᱮᱜᱼᱟ᱾ ᱠᱚᱲᱟ ᱠᱩᱲᱤ ᱢᱮᱥᱟ ᱠᱟᱛᱮᱫ ᱠᱚ ᱚᱨ ᱦᱚᱪᱚᱭᱮᱫ ᱠᱚᱣᱟ᱾ ᱛᱤᱱᱟᱹᱜ ᱵᱷᱤᱲ ᱜᱮ, ᱟᱹᱰᱤ ᱡᱳᱨ᱾ ᱟᱨ ᱥᱮᱫᱟᱭ ᱠᱚ ᱞᱟᱹᱭᱟᱠᱚ ᱦᱟᱯᱲᱟᱢ ᱠᱚ ᱡᱮ ᱱᱟᱹᱲᱤ ᱡᱤᱱᱤᱥ, ᱢᱟᱱᱮ ᱡᱟᱦᱟᱸ ᱜᱮ ᱱᱟᱦᱟᱜ ᱠᱚᱸᱰᱷᱟ ᱦᱩᱭᱮᱱ ᱠᱤ ᱦᱚᱛᱚᱫ, ᱠᱟᱹᱨᱩᱭᱞᱟ, ᱡᱟᱦᱟᱱᱟᱜ ᱜᱮ, ᱢᱟᱱᱮ ᱱᱚᱣᱟ ᱨᱚᱛᱷᱚ ᱵᱟᱵᱮᱨ ᱦᱩᱭᱱᱟ, ᱵᱟᱹᱨᱟᱹᱦᱤ ᱪᱮ ᱵᱟᱵᱮᱨ ᱠᱚ ᱢᱮᱱᱟ, ᱡᱟᱦᱟᱱᱟᱜ ᱜᱮ ᱱᱟᱦᱟᱜ ᱪᱮ, ᱚᱱᱟ ᱨᱚᱛᱷᱚ ᱵᱟᱵᱮᱨ ᱚᱱᱟ ᱡᱩᱫᱤ ᱛᱚᱞ ᱢᱮᱥᱟᱭᱟ, ᱮᱱᱠᱷᱟᱱ ᱚᱱᱟ ᱞᱮᱠᱟ ᱱᱩᱠᱩ ᱪᱮᱫ ᱞᱮᱠᱟ ᱠᱚ ᱥᱟᱵ ᱟᱠᱟᱱᱟ, ᱚᱱᱠᱟ ᱢᱟᱱᱮ ᱡᱚ ᱠᱚᱜᱼᱟ᱾ ᱚᱱᱠᱟ ᱛᱚ ᱥᱟᱹᱨᱤ ᱪᱮ ᱠᱷᱟᱹᱞᱤ ᱚᱱᱟ ᱢᱟ ᱵᱟᱵᱚᱱ ᱵᱟᱰᱟᱭᱟ᱾ ᱟᱨ ᱱᱚᱜᱼᱚ ᱱᱚᱰᱮ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱠᱩ ᱫᱚ ᱮᱱᱮᱡ ᱠᱟᱱᱟ ᱠᱚ᱾ ᱪᱮᱫ ᱮᱱᱮᱡ ᱠᱚ ᱞᱟᱹᱭᱟ ᱱᱚᱣᱟ? ᱰᱟᱹᱸᱰᱤᱭᱟᱹ ᱥᱮ, ᱦᱳᱭ, ᱰᱟᱹᱸᱰᱤᱭᱟᱹ ᱮᱱᱮᱡ ᱦᱚᱸᱠᱚ ᱞᱟᱹᱭᱟ ᱟᱨ ᱠᱟᱹᱴᱷᱤ ᱮᱱᱮᱡ ᱦᱚᱸ ᱮᱱᱮᱡ ᱠᱟᱱᱟ ᱠᱚ ᱱᱚᱜᱼᱚ ᱱᱚᱝᱠᱟ᱾ ᱢᱟᱱᱮ ᱪᱷᱟᱹᱛᱤᱠ ᱮᱱᱮᱡ ᱢᱟ ᱵᱷᱮᱜᱟᱨᱚᱜ ᱜᱮᱭᱟ᱾ ᱟᱵᱚ ᱥᱟᱱᱛᱟᱲ ᱠᱷᱟᱱ ᱦᱤᱱᱟᱹᱝ ᱱᱤᱛᱚᱝ ᱛᱮᱫᱚ ᱢᱟᱱᱮ ᱥᱟᱯᱟᱵ ᱠᱟᱛᱮᱫ ᱵᱚᱱ ᱮᱱᱮᱡ ᱠᱮᱭᱟ, ᱦᱤᱱᱟᱹᱝ ᱰᱤᱡᱮ ᱠᱮᱭᱟ ᱵᱚᱱ᱾ ᱟᱨ ᱱᱩᱠᱤᱱ ᱛᱟᱨᱟᱝ ᱢᱚᱴᱩ ᱯᱟᱛᱞᱩ, ᱱᱩᱠᱤᱱ ᱪᱮᱦᱨᱟ ᱠᱤᱱ ᱥᱟᱡᱟᱣ ᱟᱠᱟᱱᱟ ᱢᱚᱴᱩ ᱯᱟᱛᱞᱩ᱾ ᱱᱩᱠᱤᱱ ᱥᱟᱞᱟᱜ ᱜᱤᱫᱽᱨᱟᱹ ᱠᱚ ᱯᱩᱨᱟᱹ ᱠᱚ ᱤᱱᱡᱚᱭᱮᱫᱼᱟ ᱠᱚ᱾ ᱟᱨ ᱨᱚᱛᱷᱚ ᱜᱟᱹᱰᱤ ᱚᱨ ᱫᱚ ᱦᱤᱱᱟᱹᱝ ᱟᱵᱚ ᱦᱚᱸᱵᱚᱱ ᱢᱮᱥᱟᱜ ᱜᱮ ᱫᱚ, ᱛᱚ ᱟᱵᱚ, ᱤᱧ ᱦᱚᱸ ᱦᱤᱱᱟᱹᱝ ᱤᱧ ᱢᱮᱥᱟᱜ ᱜᱮᱭᱟ, ᱟᱫᱚ ᱵᱟᱹᱧ ᱢᱮᱥᱟᱜ ᱠᱟᱱᱟ ᱚᱨ ᱫᱚ᱾ ᱚᱨ ᱢᱮᱥᱟ ᱞᱮᱱᱠᱷᱟᱱ ᱟᱹᱰᱤᱜᱟᱱ ᱢᱟᱱᱮ, ᱦᱳᱭ, ᱥᱟᱱᱛᱟᱲᱮᱢ ᱚᱨᱟ ᱪᱮ ᱚᱱᱟ ᱫᱤᱠᱩᱣᱟᱜ ᱠᱟᱹᱢᱤᱢ ᱠᱟᱹᱢᱤ ᱠᱷᱟᱱ ᱟᱹᱰᱤᱜᱟᱱ ᱢᱟᱱᱮ ᱵᱟᱭ ᱵᱮᱥᱚᱜᱚᱜᱼᱟ, ᱛᱚ ᱚᱱᱟ ᱠᱷᱟᱹᱛᱤᱨ ᱤᱧ ᱫᱚ ᱦᱟᱸᱜ ᱵᱟᱹᱧ ᱢᱮᱥᱟᱜ ᱠᱟᱱᱟ᱾ ᱟᱨ ᱱᱩᱠᱩ ᱠᱚ ᱱᱩᱠᱩ ᱵᱚᱱ ᱧᱮᱞ ᱫᱟᱲᱮ ᱠᱚᱣᱟ ᱯᱩᱨᱟᱹ ᱠᱚ ᱵᱟᱡᱽᱱᱟ ᱠᱚ ᱪᱮ ᱟᱨ ᱚᱱᱮ ᱪᱮᱫ ᱠᱚ ᱴᱟᱢᱟᱠ ᱠᱚ ᱨᱩ ᱠᱚ ᱪᱷᱩᱴᱟᱹᱣ ᱟᱠᱟᱱᱟ᱾ ᱟᱨ ᱦᱚᱞᱟ ᱢᱟᱦᱫᱮᱨ ᱢᱤᱫᱴᱤᱡ ᱵᱷᱤᱰᱤᱭᱳ ᱵᱷᱟᱭᱨᱟᱞ ᱟᱠᱟᱱᱟ, ᱧᱮᱞ ᱵᱟᱲᱟ ᱟᱠᱟᱫ ᱜᱮᱭᱟ ᱵᱚᱱ ᱯᱟᱞᱮᱱᱚᱜ ᱡᱚᱛᱚ ᱠᱚᱜᱮ᱾ ᱟᱨ ᱡᱟᱦᱟᱸ ᱡᱮ ᱨᱟᱥᱴᱨᱚᱯᱚᱛᱤ ᱩᱱᱤ ᱟᱡᱟᱜ ᱡᱟᱱᱟᱢ ᱢᱟᱦᱟ ᱨᱮ ᱩᱱᱤ ᱡᱚᱜᱚᱱᱱᱟᱛᱷ ᱢᱚᱱᱫᱤᱨ ᱮ ᱪᱟᱞᱟᱣ ᱞᱮᱱᱟᱭ, ᱟᱡᱟᱜ ᱡᱟᱱᱟᱢ ᱢᱟᱦᱟ ᱨᱮ, ᱢᱚᱱᱫᱤᱨ ᱨᱮ ᱪᱟᱞᱟᱣ ᱞᱮᱱᱟᱭ, ᱛᱚ ᱚᱸᱰᱮ ᱵᱟᱠᱚ ᱫᱚᱨᱥᱚᱱ ᱦᱚᱪᱚᱣᱟᱫᱮᱭᱟ, ᱵᱷᱤᱛᱤᱨ ᱥᱮᱱ ᱵᱟᱠᱚ ᱵᱚᱞᱚ ᱦᱚᱪᱚᱣᱟᱫᱮᱭᱟ, ᱵᱟᱨᱦᱮ ᱨᱮᱜᱮ ᱛᱟᱭ ᱠᱚ ᱯᱩᱡᱟᱹ ᱠᱮᱜᱼᱟ᱾ ᱩᱱᱤ ᱨᱟᱥᱴᱨᱚᱯᱚᱛᱤ ᱦᱩᱭ ᱠᱟᱛᱮᱫ ᱩᱱᱤᱭᱟᱜ, ᱦᱳᱭ, ᱢᱟᱱᱮ ᱩᱱᱤ ᱵᱷᱤᱛᱤᱨ ᱵᱟᱠᱚ ᱵᱚᱞᱚ ᱦᱚᱪᱚᱣᱟᱫᱮᱭᱟ ᱢᱚᱱᱫᱤᱨ ᱵᱷᱤᱛᱤᱨ, ᱟᱨ ᱟᱵᱚ ᱫᱚ ᱱᱟᱦᱟᱜ ᱪᱮᱫ, ᱟᱵᱚ ᱢᱟ ᱥᱟᱫᱷᱟᱨᱚᱱ ᱦᱚᱲ ᱠᱟᱱᱟ ᱵᱚᱱ, ᱛᱚ ᱟᱵᱚ ᱦᱚᱸ ᱢᱚᱱᱫᱤᱨ ᱵᱷᱤᱛᱤᱨ ᱥᱮᱱ ᱠᱚᱫᱚ ᱵᱟᱠᱚ ᱵᱚᱞᱚ ᱦᱚᱪᱚ ᱟᱵᱚᱱᱟ᱾ ᱛᱚ ᱚᱱᱟ ᱠᱷᱟᱹᱛᱤᱨ ᱚᱱᱟ ᱚᱨ ᱠᱚᱫᱚ ᱛᱟᱵᱚᱱ ᱵᱟᱹᱧ ᱢᱮᱥᱟᱜ ᱠᱟᱱᱟ ᱚᱸᱰᱮ ᱫᱤᱠᱩ ᱥᱟᱞᱟᱜ ᱫᱚ᱾ ᱟᱨ ᱱᱚᱣᱟ ᱠᱚᱨᱮ ᱫᱚ ᱯᱩᱨᱟᱹ ᱯᱷᱳᱴᱳ ᱵᱟᱲᱟᱜ ᱠᱟᱱᱟ ᱠᱚ ᱩᱱᱠᱤᱱ ᱢᱚᱴᱩ ᱯᱟᱛᱞᱩ ᱥᱟᱞᱟᱜ᱾ ᱩᱱᱟᱹᱜ ᱜᱚᱴᱟ ᱦᱚᱨ ᱦᱚᱨ ᱛᱮᱫᱚ ᱛᱤᱱᱟᱹᱜ ᱮᱢ ᱮᱱᱮᱡ ᱤᱫᱤᱭᱟ, ᱢᱟᱱᱮ ᱞᱟᱸᱜᱟ ᱪᱟᱵᱟᱜ ᱠᱟᱱᱟ ᱠᱚ ᱯᱟᱞᱮᱱᱚᱜ᱾ ᱟᱨ ᱤᱧ ᱦᱚᱸ ᱛᱟᱵᱚᱱᱤᱧ ᱞᱟᱸᱜᱟ ᱤᱫᱤᱭᱮᱱᱟ, ᱢᱟᱱᱮ ᱛᱤᱱᱟᱹᱜ ᱮᱢ ᱯᱟᱸᱡᱟ ᱠᱟᱠᱚᱣᱟ ᱜᱚᱴᱟ ᱫᱚ, ᱢᱟᱱᱮ ᱟᱹᱰᱤ ᱢᱟᱨᱟᱝ ᱛᱮ ᱟᱹᱪᱩᱨ ᱯᱟᱲᱟᱜ ᱠᱟᱱᱟ᱾ ᱟᱨ ᱥᱮᱴᱮᱨᱚᱜ ᱞᱟᱹᱜᱤᱫ ᱛᱮ ᱥᱚᱢᱚᱭ ᱦᱚᱸ ᱞᱟᱜᱟᱜᱼᱟ, ᱟᱹᱰᱤ ᱡᱤᱞᱤᱧ ᱨᱮᱜᱮ ᱢᱚᱱᱫᱤᱨ ᱦᱚᱸ ᱢᱮᱱᱟᱜᱼᱟ, ᱢᱮᱱᱟᱜ ᱫᱚ᱾ ᱟᱹᱣᱨᱤ ᱥᱮᱴᱮᱨᱚᱜᱼᱟ, ᱱᱤᱛᱚᱝ ᱨᱮᱫᱚ ᱱᱟᱦᱟᱜ ᱵᱟᱭ ᱥᱮᱴᱮᱨ ᱜᱚᱫᱚᱜᱼᱟ, ᱢᱟᱱᱮ ᱟᱹᱭᱩᱵ ᱩᱛᱟᱹᱨ ᱜᱚᱫᱚᱜ ᱜᱮᱭᱟ᱾ ᱛᱚᱵᱮ ᱪᱮᱫ ᱞᱮᱠᱟ ᱠᱚ ᱫᱚᱱᱮᱜᱼᱟ᱾ ᱟᱨ ᱱᱚᱜᱼᱚ ᱱᱚᱝᱠᱟ ᱛᱟᱵᱚᱱ, ᱱᱚᱝᱠᱟᱧ ᱧᱮᱞ ᱵᱟᱲᱟ ᱦᱚᱪᱚ ᱠᱮᱫ ᱵᱚᱱᱟ᱾ ᱟᱨ ᱢᱟᱱᱮ ᱛᱤᱱᱟᱹᱜ ᱵᱚᱱ ᱯᱟᱸᱡᱟ ᱠᱟᱠᱚᱣᱟ, ᱟᱨ ᱵᱷᱤᱰᱤᱭᱳ ᱦᱚᱸ ᱱᱟᱜ ᱛᱟᱵᱚᱱ ᱛᱮᱦᱮᱧᱟᱜ, ᱦᱳᱭ, ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱠᱚ ᱥᱮᱴᱮᱨᱚᱜ ᱛᱮ, ᱦᱳᱭ, ᱱᱚᱣᱟ ᱥᱮᱴᱮᱨᱚᱜ ᱛᱮᱢᱟ ᱟᱹᱭᱩᱵ ᱩᱛᱟᱹᱨᱚᱜᱼᱟ᱾ ᱱᱤᱱᱟᱹᱜ ᱫᱷᱟᱨᱟ ᱜᱤᱧ ᱧᱮᱞ ᱦᱚᱪᱚᱭᱮᱫ ᱵᱚᱱᱟ ᱱᱟᱦᱟᱜ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ ᱵᱷᱤᱰᱤᱭᱳ? ᱞᱟᱭᱤᱠ, ᱥᱮᱭᱟᱨ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱧᱚᱜ ᱠᱟᱜ ᱯᱮ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱮ ᱱᱤᱱᱟᱹᱜ ᱨᱮᱦᱚᱸ, ᱢᱟᱱᱮ, ᱵᱷᱤᱰᱤᱭᱳ ᱵᱮᱱᱟᱣ ᱞᱟᱹᱜᱤᱫ ᱫᱟᱣ ᱤᱧ ᱧᱟᱢ ᱟᱠᱟᱫᱼᱟ, ᱵᱟᱠᱷᱟᱱ ᱤᱱᱟᱹᱝ, ᱢᱟᱱᱮ, ᱥᱟᱯᱳᱨᱴ ᱱᱤᱱᱟᱹᱜ ᱨᱮᱦᱚᱸ ᱯᱮ ᱮᱢ ᱟᱠᱟᱫᱤᱧᱟ ᱢᱮᱱᱛᱮ ᱠᱩᱥᱤᱧ ᱵᱩᱡᱷᱟᱹᱣᱮᱫᱼᱟ᱾ ᱟᱨ ᱱᱤᱛᱚᱝ ᱫᱚ ᱱᱚᱜᱼᱚᱭ ᱨᱚᱛᱷᱚ ᱜᱟᱹᱰᱤ ᱠᱚ ᱚᱨ ᱥᱮᱴᱮᱨ ᱦᱩᱭ ᱠᱟᱛᱮᱫ ᱫᱚ ᱱᱟᱦᱟᱜ ᱯᱨᱚᱥᱟᱫᱽ ᱠᱚᱠᱚ ᱮᱢᱚᱜᱼᱟ ᱟᱨ ᱡᱚᱢ ᱦᱚᱸᱠᱚ ᱮᱢᱚᱜᱼᱟ ᱱᱟᱦᱟᱜ᱾ ᱫᱟᱠᱟ, ᱠᱷᱤᱪᱲᱤ ᱫᱟᱠᱟ ᱟᱨ ᱜᱷᱟᱱᱴᱚ ᱠᱚ, ᱠᱷᱚᱴᱟ ᱠᱚ, ᱢᱤᱴᱷᱟ ᱠᱚ, ᱯᱟᱭᱮᱥ, ᱯᱩᱨᱤ, ᱟᱹᱰᱤᱜᱟᱱ ᱱᱟᱦᱟᱜ ᱚᱱᱠᱟ ᱵᱮᱥ ᱵᱮᱥᱟᱜ ᱡᱚᱢ ᱱᱟᱦᱟᱜ ᱠᱚ ᱮᱢᱚᱜᱼᱟ, ᱮᱢᱟᱱ ᱛᱮᱭᱟᱜ ᱡᱚᱢ ᱡᱤᱱᱤᱥ᱾ ᱛᱚ ᱚᱱᱟ ᱠᱚᱫᱚ ᱱᱟᱦᱟᱜ ᱵᱚᱱ ᱡᱚᱢ ᱛᱟᱨᱟ ᱠᱟᱜ ᱜᱮᱭᱟ, ᱪᱮᱫᱟᱜ ᱥᱮ ᱡᱚᱢ ᱠᱚ ᱮᱢᱚᱜ ᱠᱷᱟᱱ ᱚᱱᱟ ᱫᱚ ᱡᱚᱢ ᱫᱚᱨᱠᱟᱨ ᱠᱟᱱ ᱜᱮᱭᱟ, ᱵᱮᱥ ᱵᱮᱥ ᱡᱤᱱᱤᱥ ᱫᱚ᱾ ᱢᱟᱱᱮ ᱟᱨ ᱱᱤᱭᱟᱹ ᱫᱷᱟᱣ ᱱᱟᱦᱟᱜ ᱮ ᱟᱠᱟᱞᱮᱜᱼᱟᱭ ᱪᱮ ᱪᱮᱫ ᱞᱮᱠᱟ, ᱚᱱᱟ ᱵᱟᱭ ᱨᱚᱲᱚᱜᱚᱜ ᱠᱟᱱᱟ ᱱᱤᱛᱚᱝ ᱫᱷᱟᱹᱵᱤᱡ ᱛᱮ, ᱱᱚᱜᱼᱚᱭ ᱫᱟᱜ ᱦᱚᱸ ᱵᱟᱭ ᱧᱩᱨ ᱟᱠᱟᱜᱼᱟ᱾ ᱛᱚ ᱟᱠᱟᱞᱟᱭ ᱪᱮ ᱱᱟᱦᱟᱜ ᱪᱮᱫ ᱞᱮᱠᱟ, ᱚᱱᱟ ᱠᱷᱟᱱ ᱚᱱᱠᱟ ᱡᱚᱢ ᱠᱚᱠᱚ ᱮᱢᱚᱜ ᱠᱷᱟᱱ ᱡᱚᱢ ᱠᱟᱜ ᱜᱮᱭᱟ ᱵᱚᱱ, ᱵᱮᱥ ᱵᱮᱥ ᱡᱤᱱᱤᱥ ᱠᱚᱠᱚ ᱮᱢᱚᱜ ᱠᱷᱟᱱ᱾ ᱟᱨ ᱢᱤᱫ ᱵᱮᱲᱟ ᱡᱚᱢ ᱨᱮᱦᱚᱸ ᱛᱟᱵᱚᱱ ᱥᱟᱧᱪᱟᱜᱼᱟ᱾ ᱛᱚ ᱟᱵᱚ ᱱᱟᱦᱟᱜ ᱱᱚᱰᱮ ᱡᱚᱢ ᱠᱚ ᱮᱢᱚᱜᱼᱟ ᱱᱟᱦᱟᱜ, ᱛᱚ ᱚᱱᱟ ᱠᱚᱫᱚ ᱱᱟᱦᱟᱜ ᱡᱚᱢ ᱛᱟᱨᱟ ᱠᱟᱜ ᱜᱮᱭᱟ ᱵᱚᱱ᱾ ᱟᱨ ᱱᱤᱭᱟᱹ ᱫᱷᱟᱣ ᱛᱟᱦᱮᱱᱟ ᱱᱚᱜᱼᱚᱭ ᱨᱚᱡᱚ ᱨᱮ ᱚᱲᱟᱜ ᱥᱮᱱ ᱦᱩᱭ ᱞᱮᱱ ᱛᱟᱦᱮᱱᱚᱜ, ᱛᱚ ᱡᱷᱤ ᱢᱮᱱᱮᱫ ᱛᱟᱦᱮᱱᱮ ᱡᱮ ᱱᱤᱭᱟᱹ ᱫᱷᱟᱣ ᱫᱚ ᱟᱠᱟᱞᱟᱭ ᱢᱮᱱᱛᱮ᱾ ᱢᱟᱱᱮ ᱟᱠᱚ ᱥᱮᱫᱟᱭ ᱪᱮᱫ ᱞᱮᱠᱟ ᱠᱚ ᱯᱚᱲᱛᱟ ᱟᱠᱟᱜᱼᱟ, ᱛᱚ ᱢᱟᱱᱮ ᱢᱤᱫᱴᱤᱡ ᱢᱩᱨᱩᱫ ᱡᱚ ᱨᱮ ᱢᱤᱫᱴᱤᱡ ᱜᱮ ᱡᱟᱝ ᱛᱟᱦᱮᱸ ᱠᱟᱱᱟ᱾ ᱛᱚ ᱚᱱᱟ ᱧᱮᱞ ᱠᱟᱛᱮ ᱱᱟᱦᱟᱜ ᱮ ᱢᱮᱱᱮᱫᱼᱟᱭ ᱡᱮ ᱱᱤᱭᱟᱹ ᱫᱷᱟᱣ ᱫᱚ ᱟᱠᱟᱞᱟᱭ ᱢᱮᱱᱛᱮ᱾ ᱢᱟᱱᱮ ᱛᱟᱨᱟ ᱠᱚᱬ ᱥᱮᱱ ᱜᱮ ᱦᱳᱭ ᱚᱠᱟ ᱥᱮᱱ ᱪᱚ ᱱᱟᱦᱟᱜ ᱚᱱᱛᱮ ᱢᱤᱫ ᱥᱮᱱ ᱫᱚ ᱥᱟᱶᱟᱭᱟ ᱟᱨ ᱢᱤᱫ ᱥᱮᱱ ᱫᱚ ᱦᱳᱭ ᱱᱟᱦᱟᱜ ᱟᱠᱟᱞᱟᱭ᱾ ᱛᱚ ᱚᱱᱟ ᱱᱟᱦᱟᱜ ᱢᱩᱨᱩᱫ ᱡᱚ ᱱᱟᱦᱟᱜ ᱢᱤᱫᱴᱤᱡ ᱜᱮ ᱡᱟᱝ ᱟᱠᱟᱱ ᱫᱚ, ᱚᱱᱟ ᱧᱮᱞ ᱛᱮ ᱱᱟᱦᱟᱜ ᱚᱱᱠᱟ ᱠᱚ ᱯᱚᱲᱛᱟ ᱟᱠᱟᱜᱼᱟ᱾ ᱛᱚ ᱟᱵᱚ ᱢᱟ ᱦᱳᱭ ᱟᱹᱰᱤ ᱜᱟᱱ ᱚᱱᱠᱟ ᱪᱮᱫ ᱠᱚ ᱧᱮᱞ ᱠᱚᱛᱮ ᱪᱚ ᱚᱱᱠᱟ ᱥᱮᱫᱟᱭ ᱠᱚ ᱯᱚᱲᱛᱟ ᱟᱠᱟᱜᱼᱟ᱾ ᱛᱚ ᱚᱱᱟ ᱤᱫᱤ ᱠᱟᱛᱮ ᱜᱮ ᱱᱟᱦᱟᱜ ᱢᱮᱱᱮᱫᱼᱟ ᱱᱤᱭᱟᱹ ᱫᱷᱟᱣ ᱫᱚ ᱟᱠᱟᱞᱟᱭ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾